ᱥᱟᱱᱟᱢ ᱠᱚ ᱡᱚᱦᱟᱨ ᱜᱮ᱾ ᱛᱮᱦᱮᱧ ᱟᱞᱮ ᱵᱟᱹᱭᱜᱩᱸᱰᱤ ᱪᱷᱚᱠ ᱨᱮ ᱨᱚᱵᱟᱨ ᱦᱟᱴ ᱦᱩᱭᱩᱜ ᱠᱟᱱᱟ᱾ ᱟᱨ ᱚᱱᱟ ᱦᱟᱴ ᱨᱮ ᱡᱚᱛᱚ ᱯᱨᱚᱠᱟᱨ ᱡᱤᱱᱤᱥ ᱠᱚ ᱟᱹᱜᱩ ᱟᱠᱟᱱᱟ᱾ ᱱᱚᱰᱮ ᱯᱮ ᱧᱮᱞ ᱫᱟᱲᱮᱭᱟᱜ ᱠᱟᱱᱟ, ᱚᱱᱛᱮ ᱫᱮᱠᱷᱟᱣ ᱧᱚᱜ ᱢᱮ᱾ ᱧᱮᱞ ᱫᱟᱲᱮᱭᱟᱜ ᱠᱟᱱᱟ ᱯᱮ ᱫᱚ, ᱩᱱᱠᱩ ᱧᱮᱞ ᱠᱚᱣᱟ ᱵᱚ ᱪᱮᱫ ᱞᱮᱠᱟᱱ ᱪᱮᱫ ᱠᱚᱠᱚ ᱟᱹᱠᱷᱨᱤᱧᱮᱜᱼᱟ, ᱛᱤᱱᱟᱹᱜ ᱯᱚᱱᱤᱯᱚᱨᱤᱵᱟ ᱠᱚ ᱟᱹᱠᱷᱨᱤᱧᱮᱜᱼᱟ, ᱚᱱᱟ ᱵᱤᱥᱚᱭ ᱨᱮ ᱵᱟᱲᱟᱭᱟ᱾ ᱟᱪᱪᱷᱟ, ᱛᱮᱦᱮᱧ ᱟᱵᱚ ᱜᱩᱨᱩ ᱵᱟᱹᱵᱩ ᱢᱮᱱᱟᱭᱟ ᱥᱩᱨ ᱨᱮ, ᱩᱱᱤ ᱵᱚ ᱠᱩᱞᱤ ᱧᱚᱜᱮᱭᱟ, ᱚᱱᱟ ᱵᱷᱮᱱᱰᱤ ᱟᱨ ᱡᱚᱱᱦᱤ ᱪᱮᱫ ᱞᱮᱠᱟᱭ ᱵᱷᱟᱜᱽ ᱟᱠᱟᱜᱼᱟ, ᱦᱟᱴ ᱟᱠᱟᱜᱼᱟᱭ, ᱟᱨ ᱪᱮᱫ ᱞᱮᱠᱟ ᱠᱤᱞᱳ ᱛᱮ ᱮᱢᱚᱜ ᱠᱟᱱᱟᱭ᱾ ᱫᱮᱞᱟ᱾ ᱟᱪᱪᱷᱟ ᱜᱩᱨᱩ ᱵᱟᱹᱵᱩ, ᱢᱮᱱ ᱵᱤᱱ ᱥᱮ, ᱦᱟᱴ ᱟᱠᱟᱜᱼᱟ ᱵᱤᱱ, ᱠᱤᱞᱳ ᱪᱮᱫ ᱞᱮᱠᱟ ᱵᱷᱮᱱᱰᱤ? ᱵᱷᱮᱱᱰᱤ ᱫᱚ ᱦᱩᱭᱩᱜ ᱠᱟᱱᱟ 40 ᱴᱟᱠᱟ᱾ 40 ᱴᱟᱠᱟ? ᱦᱳᱭ᱾ ᱦᱮᱸ, ᱦᱮᱸ᱾ ᱡᱚᱱᱦᱤ ᱦᱩᱭᱩᱜ ᱠᱟᱱᱟ 40 ᱴᱟᱠᱟ, ᱟᱫᱷᱟ ᱠᱤᱞᱳ 20 ᱴᱟᱠᱟ᱾ 20 ᱴᱟᱠᱟ᱾ ᱟᱨ ᱪᱮᱫ ᱪᱮᱫ ᱠᱚᱵᱤᱱ ᱪᱟᱥ ᱟᱠᱟᱫᱼᱟ? ᱪᱟᱥ ᱟᱠᱟᱫ ᱞᱤᱧ ᱱᱚᱜᱼᱚᱭ ᱠᱟᱠᱲᱤ ᱞᱤᱧ ᱪᱟᱥ ᱟᱠᱟᱫ, ᱚᱱᱟ 40 ᱴᱟᱠᱟ ᱠᱤᱞᱳ, ᱟᱫᱷᱟ ᱠᱤᱞᱳ ᱫᱚ 20 ᱴᱟᱠᱟ᱾ ᱦᱮᱸ, ᱟᱨ ᱴᱷᱤᱠ᱾ ᱵᱮᱸᱜᱟᱲ ᱫᱚ ᱦᱩᱭᱩᱜ ᱠᱟᱱᱟ 60 ᱴᱟᱠᱟ᱾ ᱟᱨ ᱛᱚᱵᱮ ᱪᱟᱥ ᱠᱟᱛᱮ ᱟᱹᱰᱤ ᱵᱮᱥ ᱵᱤᱱ ᱵᱩᱡᱷᱟᱹᱣᱟ? ᱦᱳᱭ, ᱤᱱᱠᱟᱹ ᱞᱟᱵᱷᱮᱫ ᱜᱮᱭᱟ ᱡᱚᱢ ᱦᱚᱸ ᱦᱩᱭᱩᱜ ᱠᱟᱱᱟ ᱟᱨ ᱱᱚᱛᱮ ᱟᱹᱠᱷᱨᱤᱧ ᱦᱚᱸ ᱦᱩᱭᱩᱜ ᱠᱟᱱᱟ, ᱦᱟᱴ ᱠᱷᱚᱨᱪᱟ ᱠᱚ ᱦᱩᱭᱩᱜ ᱠᱟᱱᱟ᱾ ᱦᱮᱸ, ᱴᱷᱤᱠ ᱜᱮᱭᱟ, ᱟᱹᱰᱤ ᱵᱮᱥ ᱠᱟᱛᱷᱟ᱾ ᱡᱟᱭᱦᱳᱠ, 40 ᱵᱷᱮᱱᱰᱤ ᱵᱤᱱ ᱪᱟᱥ ᱟᱠᱟᱫᱼᱟ? ᱦᱳᱭ, ᱪᱟᱥ ᱟᱠᱟᱫᱟᱞᱤᱧ᱾ ᱦᱮᱸ, ᱦᱮᱸ᱾ ᱪᱮᱫ ᱞᱮᱠᱟ ᱠᱤᱞᱳ? ᱟᱹᱞᱤᱧ ᱫᱚ 60 ᱛᱮᱞᱤᱧ ᱟᱹᱠᱷᱨᱤᱧᱮᱫ ᱛᱟᱦᱮᱱᱟ᱾ ᱦᱮᱸ, ᱢᱟᱱᱮ ᱥᱟᱯᱷᱟ ᱥᱟᱯᱷᱟ ᱧᱚᱜ ᱜᱮᱭᱟ, ᱟᱪᱪᱷᱟ᱾ 60 ᱛᱮᱞᱤᱧ ᱟᱹᱠᱷᱨᱤᱧᱮᱫ ᱛᱟᱦᱮᱱᱟ᱾ ᱦᱮᱸ᱾ ᱵᱮᱸᱜᱟᱲ ᱠᱚ ᱢᱮᱱᱟᱜ ᱫᱚ ᱠᱟᱹᱞᱤᱧ ᱟᱹᱜᱩ ᱠᱤᱱᱟ ᱱᱮᱱᱛᱟᱜ ᱫᱚ᱾ ᱦᱮᱸ᱾ ᱢᱚᱝᱜᱚᱲ ᱵᱟᱨ ᱠᱚᱞᱤᱧ ᱟᱹᱠᱷᱨᱤᱧᱟ᱾ ᱱᱚᱸᱰᱮ ᱫᱚ ᱦᱩᱰᱤᱧ ᱦᱟᱴ ᱫᱚ ᱠᱟᱠᱚ ᱠᱤᱨᱤᱧᱟ, 60 ᱴᱟᱠᱟ ᱠᱤᱞᱳ ᱠᱚ ᱵᱚᱨᱚᱭᱟ ᱢᱮᱱᱛᱮ ᱠᱟᱹᱞᱤᱧ ᱟᱹᱜᱩ ᱠᱤᱱᱟ᱾ ᱴᱷᱤᱠ ᱜᱮᱭᱟ, ᱴᱷᱤᱠ ᱜᱮᱭᱟ᱾ ଭିଡ଼ିଓ କରୁଛୁ। ଆଚ୍ଛା ସୁକ ଭାଇ, କୁହ, ତୁମେ ଯୋଉ ପରିବା ଆଣିଛ, ତୁମ ଘର କୋଉଠି? ଆମ ଘର ହଉଛି ପଣସଟି। ହଁ, ହଁ। ଏଟା ପ୍ରତ୍ୟେକ ହାଟ ଆଣୁଛ? ପ୍ରତ୍ୟେକ ହାଟ ଆଣିକି ବେପାର କରୁଛୁ। ହଁ, ହଁ। ଆଚ୍ଛା, ବିଲାତି କିଲୋ କେମିତି? ଚାଲିଛି 40 ଟଙ୍କା। 40 ଟଙ୍କା। ଆଉ କଲରା? କଲରା 60 ଟଙ୍କା। 60 ଟଙ୍କା। ଭଲ ବିକ୍ରି ହଉଛି ତ? ହଉଛି, ସେ ଲୋକ ଠିକ ଆସୁଛନ୍ତି, ବେପାର ବଢ଼ିଆ ହଉଛି। ଏଇଠି ଯାହାହେଲେ ଆମେ ଭଲ କରି ପଇସା ଟିକେ ନେଉଛୁ। ହଁ, ହଁ। ଯାହା ହଉ, ହାଟରେ ଭଲ ଚାଲିଛି। ହଁ, ହାଟରେ ଭଲ ଚାଲିଛି। ହଁ, ଠିକ ଅଛି, ଠିକ ଅଛି। ᱟᱪᱪᱷᱟ ᱥᱚᱢᱨᱟ ᱵᱟᱹᱵᱩ, ᱟᱹᱵᱤᱱᱟᱜ ᱟᱹᱛᱩ ᱚᱠᱟᱨᱮ? ᱰᱟᱹᱦᱤᱠᱩᱥᱯᱚᱫᱟ᱾ ᱚ ᱦᱚᱸ᱾ ᱴᱷᱤᱠ ᱜᱮᱭᱟ, ᱟᱫᱚ ᱯᱨᱚᱛᱮᱠ ᱨᱳᱵᱵᱟᱨ ᱜᱮᱵᱤᱱ ᱟᱹᱜᱩᱭᱮᱫᱼᱟ? ᱦᱳᱭ, ᱯᱨᱚᱛᱮᱠ ᱨᱳᱵᱵᱟᱨ ᱜᱮᱞᱤᱧ ᱟᱹᱜᱩᱭᱟ᱾ ᱦᱮᱸ, ᱦᱮᱸ᱾ ᱵᱮᱥ ᱜᱮ ᱟᱹᱠᱷᱨᱤᱧᱚᱜ ᱠᱟᱱᱟ ᱛᱚ? ᱦᱳᱭ, ᱵᱮᱥ ᱜᱮ ᱟᱹᱠᱷᱨᱤᱧᱚᱜ ᱠᱟᱱᱟ᱾ ᱪᱮᱫ ᱞᱮᱠᱟ ᱰᱟᱹᱞᱤ, ᱦᱚᱨᱰᱚ ᱰᱟᱹᱞᱤ ᱠᱤᱞᱳ ᱪᱮᱫ ᱞᱮᱠᱟ ᱟᱹᱠᱷᱨᱤᱧᱚᱜ ᱠᱟᱱᱟ? 120 ᱴᱟᱠᱟ᱾ 120 ᱴᱟᱠᱟ᱾ ᱡᱟᱭᱦᱳᱠ, ᱵᱮᱥ ᱜᱮ ᱢᱟᱱᱮ ᱟᱹᱠᱷᱨᱤᱧᱚᱜ ᱠᱟᱱᱟ᱾ ᱦᱳᱭ, ᱵᱮᱥ ᱜᱮ᱾ ᱦᱮᱸ, ᱦᱮᱸ᱾ ᱡᱟᱭᱦᱳᱠ, ᱴᱷᱤᱠ ᱜᱮᱭᱟ, ᱱᱚᱝᱠᱟ ᱜᱮ ᱟᱹᱠᱷᱨᱤᱧ ᱪᱟᱹᱞᱩᱜ ᱢᱟ᱾ ᱟᱨ ᱵᱮᱥ ᱜᱮᱛᱚ ᱦᱚᱲ ᱠᱚ ᱢᱮᱱᱟᱜ ᱠᱚᱧ ᱵᱩᱡᱷᱟᱹᱣᱮᱫ᱾ ᱟᱨ ᱪᱮᱫ ᱵᱤᱱ ᱢᱮᱱᱟ, ᱪᱮᱫ? ᱵᱟᱝ, ᱴᱷᱤᱠ ᱜᱮᱭᱟ, ᱴᱷᱤᱠ ᱜᱮᱭᱟ, ᱵᱮᱯᱟᱨ ᱟᱨ ᱵᱟᱝᱟ, ᱪᱮᱫ ᱪᱤᱠᱟ ᱧᱚᱜ ᱞᱮᱱᱠᱷᱟᱱ ᱫᱚ ᱵᱮᱥ ᱵᱩᱡᱷᱟᱹᱜᱼᱟ? ᱱᱚᱰᱮ ᱦᱩᱱᱟᱹᱝ ᱠᱟᱹᱴᱤᱡ ᱦᱟᱥᱟ ᱠᱚ ᱫᱩᱞ ᱠᱟᱛᱮ ᱵᱮᱱᱟᱣ ᱧᱚᱜ ᱞᱮᱠᱷᱟᱱ ᱴᱷᱤᱠ ᱦᱩᱭᱩᱜᱼᱟ ᱦᱩᱱᱟᱹᱝ᱾ ᱦᱮᱸ᱾ ᱦᱚᱲ ᱠᱚ ᱡᱚᱛᱚ ᱜᱮ ᱱᱚᱣᱟ ᱨᱳᱰ ᱥᱟᱭᱤᱰ ᱨᱮ ᱦᱩᱱᱟᱹᱝ ᱵᱟᱝ ᱛᱟᱦᱮᱸ ᱠᱟᱛᱮ ᱡᱚᱛᱚ ᱜᱮ᱾ ᱦᱮᱸ, ᱥᱟᱭᱤᱰ ᱨᱮ ᱛᱟᱦᱮᱱ ᱠᱷᱟᱱ ᱵᱮᱥᱟ, ᱵᱟᱝ? ᱦᱳᱭ᱾ ᱦᱳᱭ᱾ ᱟᱹᱵᱤᱱᱟᱜ ᱟᱹᱛᱩ ᱚᱠᱟᱨᱮ? ᱟᱹᱞᱤᱧᱟᱜ ᱟᱹᱛᱩ ᱫᱚ ᱯᱟᱞᱟᱵᱚᱱᱤ᱾ ᱚ ᱦᱚᱸ᱾ ᱟᱹᱵᱤᱱ ᱪᱮᱫ ᱟᱲᱟᱜ ᱵᱤᱱ ᱟᱹᱜᱩ ᱟᱠᱟᱫ? ᱫᱷᱩᱨᱩᱯ ᱟᱲᱟᱜ᱾ ᱫᱷᱩᱨᱩᱯ ᱟᱲᱟᱜ᱾ ᱛᱤᱱᱟᱹᱜ ᱴᱟᱠᱟ ᱵᱷᱟᱜᱚ? 10 ᱴᱟᱠᱟ ᱞᱮᱠᱟ᱾ ᱚ, 10 ᱴᱟᱠᱟ? ᱦᱳᱭ᱾ ᱚ, ᱟᱹᱠᱷᱨᱤᱧ ᱠᱮᱫᱼᱟ ᱪᱮ ᱵᱤᱱ ᱟᱹᱣᱨᱤᱭᱟ? ᱟᱹᱠᱷᱨᱤᱧ ᱟᱠᱟᱫ ᱞᱤᱧ ᱵᱟᱨ ᱵᱷᱟᱜᱽ᱾ ᱚ, ᱛᱤᱱᱟᱹᱜ ᱴᱟᱠᱟ ᱠᱟᱛᱮ? 10 ᱴᱟᱠᱟ ᱠᱟᱛᱮ᱾ ᱚ, ᱦᱚᱸ, ᱴᱷᱤᱠ ᱜᱮᱭᱟ᱾ ᱵᱮᱥ ᱜᱮ ᱟᱹᱠᱷᱨᱤᱧᱚᱜ ᱠᱟᱱᱟ ᱛᱚ? ᱵᱮᱥ ᱜᱮ ᱟᱹᱠᱷᱨᱤᱧᱚᱜ ᱠᱟᱱᱟ᱾ ᱚ᱾ ᱦᱟᱴ ᱨᱮ ᱱᱚᱝᱠᱟ ᱜᱮ ᱪᱮᱫ ᱟᱨ ᱵᱚ ᱪᱮᱠᱟ ᱞᱮᱠᱷᱟᱱ ᱱᱚᱣᱟ ᱦᱟᱴ ᱢᱟᱨᱟᱝᱚᱜᱼᱟ? ᱦᱟᱴ ᱫᱚ ᱱᱚᱜᱼᱚ ᱱᱚᱝᱠᱟ ᱜᱮ ᱵᱮᱯᱟᱨ ᱞᱮᱠᱷᱟᱱ ᱫᱚ ᱢᱟᱨᱟᱝᱚᱜ ᱜᱮᱭᱟ ᱦᱟᱴ ᱠᱚ᱾ ᱡᱚᱛᱚ ᱦᱚᱲ ᱦᱤᱡᱩᱜ ᱫᱚᱨᱠᱟᱨ᱾ ᱡᱚᱛᱚ ᱦᱚᱲ ᱦᱤᱡᱩᱜ ᱫᱚᱨᱠᱟᱨᱟ᱾ ᱦᱮᱸ᱾ ᱜᱤᱫᱽᱨᱟᱹ ᱠᱚ ᱯᱤᱫᱽᱨᱟᱹ ᱠᱚ᱾ ᱦᱮᱸ, ᱦᱮᱸ᱾ ᱟᱫᱚ ᱦᱚᱸ, ᱴᱷᱤᱠ ᱜᱮᱭᱟ᱾ ᱦᱮᱸ᱾ ᱦᱚᱸ, ᱢᱟ᱾ ᱟᱹᱵᱤᱱ ᱱᱚᱣᱟ ᱦᱟᱴ ᱵᱤᱱ ᱦᱮᱡ ᱟᱠᱟᱱ ᱫᱚ ᱨᱚᱵᱤᱵᱟᱨ ᱦᱟᱴ, ᱟᱹᱵᱤᱱ ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱠᱩᱥᱯᱟᱫᱟ ᱠᱷᱚᱱ᱾ ᱠᱩᱥᱯᱟᱫᱟ᱾ ᱟᱪᱪᱷᱟ, ᱱᱚᱣᱟ ᱫᱚ ᱛᱤᱱᱟᱹᱜ ᱴᱟᱠᱟ ᱵᱷᱟᱜᱽ? ᱱᱚᱣᱟ ᱫᱚ 20 ᱴᱟᱠᱟ, ᱱᱚᱣᱟ ᱫᱚ 50 ᱴᱟᱠᱟ᱾ ᱟᱪᱪᱷᱟ, ᱪᱮᱫ ᱠᱟᱱᱟ ᱱᱚᱣᱟ ᱫᱚ? ᱚᱱᱟ ᱪᱮᱫ ᱠᱟᱱ ᱪᱚ ᱵᱟᱹᱞᱤᱧ ᱵᱟᱰᱟᱭᱟ᱾ ᱟᱨ ᱵᱟᱹᱵᱤᱱ ᱵᱟᱰᱟᱭᱟ ᱵᱤᱱ ᱟᱹᱜᱩ ᱟᱠᱟᱫᱼᱟ? ᱦᱮᱸ? ᱱᱚᱣᱟ ᱢᱟ ᱨᱟᱹᱱᱩ ᱞᱮ ᱢᱮᱛᱟᱜᱼᱟ᱾ ᱚ, ᱨᱟᱹᱱᱩ ᱠᱟᱱᱟ ᱵᱟᱝ ᱛᱮ? ᱟᱪᱪᱷᱟ, ᱱᱚᱣᱟ ᱨᱮ ᱦᱟᱺᱰᱤ ᱠᱚ ᱵᱮᱱᱟᱣᱟ? ᱦᱳᱭ᱾ ᱯᱟᱹᱨᱣᱟᱹ ᱠᱚ ᱵᱮᱱᱟᱣᱟ? ᱦᱳᱭ᱾ ᱚ, ᱴᱷᱤᱠ ᱜᱮᱭᱟ᱾ ᱵᱷᱟᱜᱽ ᱪᱮᱫ ᱞᱮᱠᱟ ᱵᱤᱱ ᱫᱚᱦᱚ ᱟᱠᱟᱫᱼᱟ? 50 ᱴᱟᱠᱟ, ᱱᱚᱣᱟ 20 ᱴᱟᱠᱟ᱾ ᱚ ᱦᱚᱸ᱾ ᱚ, ᱴᱷᱤᱠ ᱜᱮᱭᱟ᱾ ᱵᱮᱥ ᱜᱮ ᱟᱹᱠᱷᱨᱤᱧᱚᱜ ᱠᱟᱱᱟ ᱛᱚ? ᱵᱮᱥ ᱜᱮ ᱟᱹᱠᱷᱨᱤᱧᱚᱜ ᱠᱟᱱᱟ᱾ ᱪᱮᱫ ᱫᱤᱱ ᱜᱮᱵᱤᱱ ᱟᱹᱜᱩᱭᱮᱫᱼᱟ? ᱦᱳᱭ, ᱨᱚᱵᱤᱵᱟᱨ ᱠᱮ ᱨᱚᱵᱤᱵᱟᱨ᱾ ᱨᱚᱵᱤᱵᱟᱨ ᱠᱮ ᱨᱚᱵᱤᱵᱟᱨ᱾ ᱫᱤᱱ ᱫᱚ ᱵᱟᱝ ᱜᱮ᱾ ᱚ, ᱴᱷᱤᱠ᱾ ᱟᱪᱪᱷᱟ ᱵᱚᱭᱦᱟ ᱵᱟᱵᱞᱤ᱾ ᱦᱚᱸ᱾ ᱟᱪᱪᱷᱟ, ᱟᱹᱵᱤᱱ ᱫᱚ ᱱᱚᱣᱟ ᱨᱚᱵᱤᱵᱟᱨ ᱦᱟᱴ ᱨᱮ ᱡᱤᱞ ᱵᱤᱱ ᱟᱹᱠᱷᱨᱤᱧᱮᱫ ᱫᱚ, ᱪᱮᱫ ᱞᱮᱠᱟ ᱠᱤᱞᱳ ᱠᱟᱛᱮ ᱵᱤᱱ ᱟᱹᱠᱷᱨᱤᱧᱟ? ᱟᱹᱞᱤᱧ ᱫᱚ 200 ᱴᱟᱠᱟ ᱠᱤᱞᱳ᱾ 200 ᱴᱟᱠᱟ ᱠᱤᱞᱳ᱾ ᱟᱪᱪᱷᱟ, ᱟᱹᱵᱤᱱ ᱫᱚ ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱫᱚ ᱵᱚᱱᱟᱥᱤ ᱠᱷᱚᱱᱟᱜ᱾ ᱵᱚᱱᱟᱥᱤ ᱠᱷᱚᱱ᱾ ᱟᱨ ᱨᱚᱵᱤᱵᱟᱨ ᱯᱤᱪᱷᱤ ᱵᱤᱱ ᱦᱤᱡᱩᱜ ᱠᱟᱱᱟ? ᱫᱤᱱ ᱜᱮ ᱟᱹᱞᱤᱧ ᱫᱚ, ᱨᱚᱵᱤᱵᱟᱨ ᱠᱮ ᱨᱚᱵᱤᱵᱟᱨ᱾ ᱟᱨ ᱟᱹᱠᱷᱨᱤᱧ ᱫᱚ ᱪᱮᱫ ᱞᱮᱠᱟ ᱟᱹᱠᱷᱨᱤᱧᱚᱜ ᱠᱟᱱᱟ? ᱟᱹᱠᱷᱨᱤᱧ ᱱᱟᱯᱟᱭ ᱜᱮ᱾ ᱟᱹᱰᱤ ᱵᱮᱥ ᱟᱹᱠᱷᱨᱤᱧᱚᱜ ᱠᱟᱱᱟ᱾ ᱵᱮᱥ ᱜᱮ᱾ ᱟᱪᱪᱷᱟ, ᱱᱚᱣᱟ ᱦᱟᱴ ᱟᱨ ᱪᱮᱫ ᱵᱚ ᱪᱮᱠᱟ ᱞᱮᱠᱷᱟᱱ ᱵᱤᱥᱛᱤ ᱢᱟᱨᱟᱝ ᱧᱚᱜᱚᱜᱼᱟ? ᱟᱨ ᱠᱟᱹᱴᱤᱡ ᱢᱟᱨᱟᱝᱚᱜ ᱫᱚᱨᱠᱟᱨ᱾ ᱦᱮᱸ, ᱢᱟᱨᱟᱝᱚᱜ ᱫᱚᱨᱠᱟᱨ ᱵᱚ ᱧᱟᱢ ᱠᱟᱱᱟ᱾ ᱢᱟᱨᱟᱝᱚᱜ ᱫᱚᱨᱠᱟᱨ᱾ ᱦᱮᱸ, ᱪᱮᱫ ᱵᱚ ᱪᱮᱠᱟ ᱞᱮᱠᱷᱟᱱ ᱟᱨ ᱠᱟᱹᱴᱤᱡ ᱦᱚᱲ ᱠᱚ ᱦᱤᱡᱩᱜ ᱠᱟᱱᱟ ᱪᱮ ᱵᱟᱠᱚ ᱦᱤᱡᱩᱜ ᱠᱟᱱᱟ? ᱟᱫᱚ ᱚᱱᱠᱟ ᱜᱮᱵᱚᱱ ᱰᱤᱝᱜᱽᱨᱟᱹ ᱵᱟᱲᱟ ᱞᱮᱠᱷᱟᱱ ᱜᱚᱴᱟ ᱦᱚᱲ ᱠᱚ ᱵᱟᱲᱟᱭ ᱠᱮᱭᱟ᱾ ᱵᱟᱝᱟ, ᱯᱚᱱᱟᱥᱤ ᱟᱹᱛᱩ ᱢᱩᱪᱟᱹᱫ ᱨᱮ ᱦᱟᱴ ᱦᱩᱭᱩᱜ ᱠᱟᱱᱟ, ᱦᱤᱡᱩᱜ ᱢᱟᱠᱚ᱾ ᱡᱟᱦᱟᱸ ᱢᱟᱞ ᱵᱤᱱ ᱟᱹᱜᱩᱭᱮᱫᱼᱟ, ᱡᱚᱛᱚ ᱪᱟᱵᱟᱜ ᱠᱟᱱᱟ ᱛᱚ? ᱦᱮᱸ, ᱪᱟᱵᱟᱜ ᱠᱟᱱᱟ᱾ ᱦᱮᱸ᱾ ᱟᱹᱰᱤ ᱵᱮᱥ ᱠᱟᱛᱷᱟ, ᱞᱟᱵᱷ ᱦᱚᱸ ᱴᱷᱤᱠ ᱜᱮᱵᱤᱱ ᱧᱟᱢᱮᱫᱼᱟ? ᱴᱷᱤᱠ ᱜᱮ᱾ ᱦᱮᱸ, ᱴᱷᱤᱠ ᱜᱮᱭᱟ᱾ ᱦᱚᱸ, ᱢᱟ᱾ ᱟᱞᱮ ᱨᱚᱵᱤᱵᱟᱨ ᱦᱟᱴ ᱨᱮᱦᱚᱸ ᱱᱚᱝᱠᱟᱱᱟᱜ ᱠᱚ ᱧᱟᱢᱚᱜ ᱠᱟᱱᱟ᱾ ᱦᱮᱸ᱾ ᱱᱚᱝᱠᱟ ᱵᱟᱝ ᱱᱚᱝᱠᱟ ᱞᱮᱠᱷᱟᱱ ᱵᱟᱭ᱾ ᱟᱪᱪᱷᱟ, ᱟᱹᱵᱤᱱ ᱨᱚᱵᱤᱵᱟᱨ ᱦᱟᱴ ᱱᱚᱰᱮ ᱫᱤᱱ ᱜᱮᱵᱤᱱ ᱦᱤᱡᱩᱜ ᱠᱟᱱᱟ? ᱦᱳᱭ, ᱫᱤᱱ ᱜᱮᱞᱤᱧ ᱦᱤᱡᱩᱜ ᱠᱟᱱᱟ ᱱᱚᱰᱮ᱾ ᱥᱚᱯᱛᱟᱦᱚ ᱨᱮ ᱢᱤᱫ ᱫᱤᱱ ᱞᱤᱧ ᱦᱟᱴᱮᱜᱼᱟ᱾ ᱦᱮᱸ᱾ ᱟᱨ ᱱᱚᱰᱮ ᱟᱨ ᱪᱮᱫ ᱞᱮᱠᱟ ᱛᱮᱵᱤᱱ ᱟᱹᱠᱷᱨᱤᱧᱚᱜ ᱠᱟᱱᱟ? ᱵᱮᱥ ᱜᱮ ᱟᱹᱠᱷᱨᱤᱧᱚᱜ ᱠᱟᱱᱟ ᱱᱚᱰᱮ, ᱟᱨ ᱦᱟᱺᱰᱤ ᱵᱟᱞᱟ ᱠᱚᱦᱚᱸ ᱟᱹᱰᱤ ᱡᱳᱨ ᱠᱚ ᱦᱤᱡᱩᱜ ᱠᱟᱱᱟ᱾ ᱦᱮᱸ᱾ ᱟᱨ ᱞᱟᱵᱷ ᱴᱷᱤᱠ ᱜᱮᱵᱤᱱ ᱧᱟᱢᱮᱫᱼᱟ ᱛᱚ? ᱦᱳᱭ, ᱞᱟᱵᱷ ᱠᱚ ᱴᱷᱤᱠ ᱜᱮ ᱦᱤᱡᱩᱜ ᱠᱟᱱᱟ᱾ ᱟᱨ ᱛᱤᱱᱟᱹᱜ ᱛᱤᱱᱟᱹᱜ ᱴᱟᱠᱟ ᱵᱟᱞᱟ ᱵᱤᱱ ᱟᱹᱠᱷᱨᱤᱧᱟ? 10 ᱴᱟᱠᱟ? 10 ᱴᱟᱠᱟ ᱠᱷᱚᱱᱟᱜ ᱮᱦᱚᱵ᱾ 10 ᱴᱟᱠᱟ ᱠᱷᱚᱱ ᱮᱦᱚᱵ? ᱦᱳᱭ᱾ ᱚ, ᱡᱟᱣ ᱜᱮᱵᱤᱱ, ᱟᱹᱵᱤᱱᱟᱜ ᱟᱹᱛᱩ ᱚᱠᱟᱨᱮ? ᱯᱚᱱᱟᱥᱤ ᱡᱷᱚᱨᱚᱱ᱾ ᱚ, ᱯᱚᱱᱟᱥᱤ ᱠᱷᱚᱱ ᱵᱤᱱ ᱦᱤᱡᱩᱜ ᱠᱟᱱᱟ? ᱦᱳᱭ᱾ ᱦᱚᱸ, ᱴᱷᱤᱠ ᱜᱮᱭᱟ᱾ ᱢᱟ ᱛᱚᱵᱮ᱾ ᱦᱚᱸ᱾ ᱟᱪᱪᱷᱟ ᱵᱟᱹᱵᱩ, ᱢᱟᱥᱮ ᱞᱟᱹᱭ ᱢᱮ, ᱟᱢᱟᱜ ᱚᱲᱟᱜ ᱫᱚ ᱚᱠᱟᱨᱮ? ᱯᱚᱱᱟᱥᱤ᱾ ᱚ᱾ ᱟᱪᱪᱷᱟ, ᱞᱩᱜᱽᱲᱤ ᱫᱚᱠᱟᱱ ᱨᱚᱵᱤᱵᱟᱨ ᱦᱟᱴ ᱨᱮ ᱫᱤᱱ ᱜᱮᱵᱤᱱ ᱟᱹᱜᱩᱭᱮᱫᱼᱟ? ᱦᱳᱭ, ᱫᱤᱱ ᱜᱮᱞᱤᱧ ᱟᱹᱜᱩᱭᱮᱫᱼᱟ᱾ ᱦᱮᱸ᱾ ᱟᱫᱚ ᱵᱮᱥ ᱜᱮ ᱟᱹᱠᱷᱨᱤᱧᱚᱜ ᱠᱟᱱᱟ? ᱦᱳᱭ, ᱵᱮᱥ ᱜᱮ, ᱚᱱᱠᱟ ᱜᱮ ᱱᱤᱛᱚᱜ ᱫᱚ ᱦᱚᱲ ᱠᱚ ᱤᱭᱟᱹ ᱧᱚᱜ ᱠᱚᱢ ᱠᱚ ᱵᱟᱡᱟᱨ ᱠᱚᱠᱚ ᱪᱟᱞᱟᱣ ᱵᱟᱲᱟ ᱟᱠᱟᱱ ᱛᱮᱠᱚ ᱱᱤᱛᱚᱜ ᱠᱟᱹᱴᱤᱡ ᱰᱮᱢᱮᱡᱽ ᱧᱚᱜᱚᱜ ᱠᱟᱱᱟ ᱵᱮᱯᱟᱨ ᱠᱟᱹᱴᱤᱡ᱾ ᱦᱮᱸ, ᱦᱮᱸ᱾ ᱵᱟᱠᱷᱟᱱ ᱩᱱᱫᱤᱱ ᱫᱚ ᱵᱮᱥ ᱜᱮ ᱪᱟᱹᱞᱩ ᱞᱮᱱ ᱛᱟᱦᱮᱸᱫ? ᱦᱳᱭ, ᱵᱮᱥ ᱜᱮ ᱪᱟᱹᱞᱩ ᱞᱮᱱ ᱛᱟᱦᱮᱸᱫ᱾ ᱚ ᱦᱚᱸ᱾ ᱟᱨ ᱪᱮᱫ ᱵᱚ ᱪᱤᱠᱟᱹ ᱞᱮᱠᱷᱟᱱ ᱫᱚ ᱚᱱᱟ ᱨᱚᱵᱤᱵᱟᱨ ᱦᱟᱴ ᱢᱟᱨᱟᱝ ᱧᱚᱜᱚᱜᱼᱟ ᱵᱤᱱ ᱵᱷᱟᱹᱵᱤᱭᱮᱫᱼᱟ? ᱱᱚᱝᱠᱟ ᱠᱚᱜᱮ ᱡᱟᱭᱜᱟ ᱠᱚ ᱚᱠᱟ ᱠᱚᱥᱮᱫ ᱠᱚ ᱟᱲᱟᱜ ᱟᱵᱚᱱ ᱠᱷᱟᱡ ᱫᱚ ᱤᱱᱟᱹ ᱡᱟᱭᱜᱟ ᱠᱟᱹᱴᱤᱡ, ᱚᱱᱟ ᱠᱟᱹᱴᱤᱡ ᱫᱚᱠᱟᱱ ᱠᱟᱹᱴᱤᱡ ᱠᱚ ᱦᱤᱡᱩᱜᱼᱟ, ᱤᱱᱟᱹ ᱮᱴᱟᱜ ᱟᱹᱛᱩ ᱤᱭᱟᱹ ᱠᱚᱨᱮᱱ᱾ ᱚᱱᱟ ᱴᱷᱟᱹᱠᱩᱨᱢᱩᱸᱰᱟ ᱞᱟᱭᱤᱱ ᱠᱚᱨᱮᱱ ᱠᱚ ᱦᱤᱡᱩᱜᱼᱟ, ᱤᱱᱟᱹ ᱵᱮᱯᱟᱨᱤᱭᱟᱹ ᱠᱚ ᱤᱱᱟᱹ᱾ ᱟᱪᱪᱷᱟ, ᱪᱮᱫ ᱪᱮᱫ ᱢᱟᱞ ᱵᱤᱱ ᱫᱚᱦᱚᱭᱟ ᱟᱹᱵᱤᱱ? ᱞᱩᱜᱽᱲᱤ ᱠᱷᱚᱱ ᱟᱨᱟᱢ ᱠᱚ, ᱫᱚᱛᱚ ᱯᱮᱱᱴ ᱠᱚ, ᱜᱟᱨᱢᱮᱱᱴ ᱠᱚ, ᱡᱮᱛᱮ ᱵᱞᱟᱣᱩᱡᱽ ᱠᱚ᱾ ᱥᱟᱱᱛᱟᱲᱟᱜ ᱞᱩᱜᱽᱲᱤ ᱠᱚ ᱡᱚᱛᱚ ᱧᱟᱢᱚᱜᱼᱟ? ᱦᱳᱭ, ᱥᱟᱱᱛᱟᱲᱟᱜ ᱞᱩᱜᱽᱲᱤ ᱠᱚᱫᱚ ᱡᱮᱛᱮ ᱜᱮ ᱧᱟᱢᱚᱜᱼᱟ᱾ ᱟᱥᱟᱢᱟᱜ ᱦᱚᱸ ᱧᱟᱢᱚᱜ ᱜᱮᱭᱟ, ᱜᱟᱢᱪᱷᱟ ᱠᱚ᱾ ᱟᱨ ᱛᱤᱱᱟᱹᱜ ᱴᱟᱠᱟ ᱠᱷᱚᱱ ᱟᱹᱵᱤᱱ ᱮᱦᱚᱵ ᱟᱠᱟᱱᱟ ᱱᱚᱣᱟ ᱵᱮᱯᱟᱨ? ᱛᱤᱱᱟᱹᱜ ᱴᱟᱠᱟ ᱠᱷᱚᱱ ᱵᱤᱱ ᱮᱦᱚᱵ ᱟᱠᱟᱫᱼᱟ? ᱚᱱᱠᱟ ᱠᱚᱢ ᱥᱚᱢ 30.5 ᱜᱟᱱ, 30.5 ᱜᱟᱱ᱾ 30-35 ᱦᱟᱡᱟᱨ ᱠᱷᱚᱱ ᱵᱤᱱ ᱮᱦᱚᱵ ᱟᱠᱟᱫᱼᱟ? ᱦᱳᱭ᱾ ᱛᱤᱱᱟᱹᱜ ᱥᱮᱨᱢᱟ ᱵᱤᱱ ᱦᱩᱭᱱᱟ ᱵᱮᱯᱟᱨ ᱠᱟᱛᱮ? ᱱᱚᱜᱼᱚᱭ 2 ᱵᱚᱨᱥᱚ ᱯᱟᱞᱮ ᱦᱩᱭᱩᱜ ᱞᱟᱹᱜᱤᱫ ᱱᱟᱦᱟᱜ᱾ ᱚ, ᱴᱷᱤᱠ ᱜᱮᱭᱟ, ᱢᱟ, ᱟᱹᱵᱤᱱᱟᱜ ᱵᱮᱯᱟᱨ ᱵᱮᱥ ᱜᱮ ᱪᱟᱹᱞᱩᱜ ᱢᱟ᱾ ᱴᱷᱤᱠ ᱜᱮᱭᱟ, ᱢᱟ ᱛᱚᱵᱮ᱾ ଆଚ୍ଛା ସୋନୁ ଭାଇ, ନମସ୍କାର। ନମସ୍କାର ଭାଇ, ନମସ୍କାର। ଆଉ ଭାଇ, ରବିବାର ହାଟ ଆସିଛ? ହଁ, ହାଟ ଆସିଛି, ଏଇଟା ଆମର ପାଖ ହାଟ ଆଉ। ହଁ, ହଁ, ଘର କୋଉଠି? ଘର ଏଇ ଗାଁରେ, ପନାସୀ ଝରଣ। ହଁ, ହଁ, ପନାସୀ ଝରଣ। ରବିବାର ହାଟ ଏଇଠି ପ୍ରତ୍ୟେକ ହାଟ ହୁଏ ରବିବାର ଦିନ ନା କୋଉ ଦିନ ହୁଏ? ହଁ, ରବିବାରକୁ ରବିବାର ପ୍ରତ୍ୟେକ ସପ୍ତାହକୁ ହଉଛି ଆଉ। ସପ୍ତାହକୁ ଥରେ ହୁଏ? ଥରେ ହୁଏ। ହଁ, ହଁ, ଠିକ୍ ଅଛି। ଏଠି ଭଲ ବେପାର ହୁଏ ଲୋକଙ୍କର, ଭଲ ହାଟ ଜମେ? ହଁ, ଏଇଟା ତ ଜମୁଛି ଆମର, ମାନେ କ'ଣ, ଏଇଟା ନିହାତି କଚା ଭିତରେ ଅଛି କହିଲେ ଚଳେ। ତେଣୁ ନିକଟସ୍ଥ ପାଖ ପଞ୍ଚାୟତରୁ, ପଣସଟିଆ ପଞ୍ଚାୟତ ଆଡ଼ୁ ବି ଲୋକ ଆସି ଏଠି ବେପାର ବାଣିଜ୍ୟ କରି ଚାଲୁଛନ୍ତି ଆଉ। ଚାଲୁଛନ୍ତି। ଯାହା ଭଲ ହଉଛି ବେପାର, ଲୋକ ବହୁତ ହଉଛନ୍ତି। ଲୋକ ବି ହଉଛନ୍ତି। ଯେତେ ସନ୍ଧ୍ୟା ହବ ଏଠି ସେ ଲୋକ ସେଇ ଅନୁସାରେ ଆସୁଛନ୍ତି ହାଟକୁ ଆଉ। ତାହେଲେ ସନ୍ଧ୍ୟାବେଳିଆ ହାଟ? ସନ୍ଧ୍ୟାବେଳିଆ ହାଟ। ହଁ, ଠିକ୍। ଏଠି କ'ଣ କ'ଣ ସବୁ ଜିନିଷ ମିଳୁଛି? ଏଠି ପନିପରିବା ତ ଯାବତୀୟ ବିଲାତି, ବାଇଗଣ, ଭେଣ୍ଡି, କଲରା ଆଉ ମାଛ ମାଂସ? ମାଛ ମାଂସ ବି, ବ୍ରଏଲରଠୁ ଆରମ୍ଭ କରି ସବୁ ମିଳୁଛି। ହଁ। ଆଉ କ'ଣ ହେଲେ ଭଲ ହେଇପାରନ୍ତା ଏଇ ହାଟ ପାଇଁ? ଏ ହାଟ ପାଇଁ ଆଉ କ'ଣ, ଆମର ତ ଯେତିକି ଆବଶ୍ୟକୀୟ ଜିନିଷ, ତେଲ ଲୁଣର ସଂସାର, ତେଣୁ ଆଳୁ, ପିଆଜ, ରସୁଣ ଏସବୁ ତ ମିଳୁଛି। ଆଉ ୟା ସହିତ ଆମର ଯୋଉ ଲୁଗା ପ୍ୟାଣ୍ଟ ସାର୍ଟ ଦୋକାନ ରହୁଛି। ଆଉ ହାଣ୍ଡିଆ ମଦ ତ ଏ ଅଞ୍ଚଳ ପାଇଁ ପ୍ରସିଦ୍ଧ, ତେଣୁ ସେ ବି ଚାଲିଛି କାରବାର। ହଉ, ଠିକ୍ ଅଛି। ହଉ, ସାନ ଭାଇ, ଆଉ ଦିନ ଦେଖା ହବା। ହଁ, ହଁ।